ᱠᱩᱫᱩᱨ ᱟᱹᱛᱩ ᱨᱤᱱᱤᱡ ᱯᱤᱴᱷᱟᱹ ᱢᱟᱹᱡᱷᱤ ᱜᱚᱢᱠᱮ ᱟᱨ ᱚᱝᱥᱚ ᱥᱟᱹᱦᱤ ᱥᱨᱤᱫᱷᱚᱨ ᱴᱩᱰᱩ ᱨᱤᱱᱤᱡ ᱦᱚᱯᱚᱱ ᱮᱨᱟ ᱱᱩᱠᱤᱱ ᱵᱟᱯᱞᱟ ᱡᱟᱦᱟᱸ ᱦᱩᱭᱩᱜ ᱞᱮᱱᱟ, ᱱᱚᱣᱟ ᱵᱟᱯᱞᱟ ᱨᱮ ᱛᱮᱦᱮᱧ ᱢᱟᱱᱮ ᱦᱟᱺᱰᱤ ᱵᱟᱝ ᱞᱟᱜᱟᱣ ᱠᱷᱟᱹᱛᱤᱨ ᱱᱩᱠᱩ ᱟᱥᱮᱠᱟ ᱠᱚ ᱫᱚᱱ ᱵᱟᱲᱟᱭᱮᱫ ᱛᱟᱦᱮᱱ, ᱵᱤᱨᱳᱫᱮᱫ ᱛᱟᱦᱮᱱ ᱠᱚ ᱡᱮ ᱛᱮᱦᱮᱧ ᱟᱞᱮ ᱱᱚᱣᱟ ᱵᱟᱯᱞᱟ ᱵᱟᱞᱮ ᱦᱩᱭ ᱦᱚᱪᱚᱣᱟᱜᱼᱟ, ᱜᱷᱟᱴ ᱨᱮ ᱱᱩᱠᱩ ᱵᱟᱞᱮ ᱟᱬᱜᱚ ᱦᱚᱪᱚ ᱟᱠᱚᱣᱟ, ᱡᱚᱛᱚᱣᱟᱜ ᱨᱮᱞᱮ ᱵᱟᱨᱚᱱ ᱪᱟᱵᱟ ᱠᱚᱣᱟ᱾ ᱥᱳᱥᱟᱞ ᱢᱤᱰᱤᱭᱟ ᱨᱮ ᱱᱚᱝᱠᱟ ᱠᱚ ᱵᱷᱟᱭᱨᱟᱞ ᱞᱮᱜᱼᱟ, ᱢᱮᱱᱠᱷᱟᱱ ᱱᱚᱣᱟ ᱫᱚ ᱛᱮᱦᱮᱧ ᱱᱚᱰᱮ ᱵᱟᱭ ᱠᱟᱹᱢᱤ ᱞᱮᱫ ᱛᱟᱠᱚᱣᱟ᱾ ᱯᱨᱚᱥᱟᱥᱚᱱᱮ ᱢᱮᱱ ᱠᱮᱜᱼᱟ, ᱱᱚᱣᱟ ᱟᱵᱮ ᱥᱟᱢᱟᱡᱤᱠ ᱵᱚᱦᱤᱥᱠᱟᱨ ᱞᱮᱠᱟᱱ ᱠᱟᱛᱷᱟ, ᱛᱮᱦᱮᱧ ᱜᱷᱟᱴ ᱨᱮ ᱵᱚᱦᱤᱥᱠᱟᱨ ᱯᱮ ᱢᱮᱱᱮᱜᱼᱟ, ᱡᱟᱦᱮᱨ ᱨᱮ, ᱟᱹᱰᱤᱜᱟᱱ ᱠᱷᱮᱛᱨᱮ ᱨᱮ ᱵᱚᱦᱤᱥᱠᱟᱨ ᱡᱟᱦᱟᱸ ᱯᱮ ᱢᱮᱱᱮᱜᱼᱟ, ᱱᱚᱣᱟ ᱫᱚ ᱟᱯᱮ ᱥᱚᱝᱵᱤᱫᱷᱟᱱ ᱟᱹᱭᱤᱱ ᱵᱤᱨᱳᱫᱷᱤ ᱠᱟᱹᱢᱤ ᱠᱟᱱ ᱛᱟᱯᱮᱭᱟ, ᱡᱮᱞ ᱯᱮ ᱪᱟᱞᱟᱣ ᱫᱟᱲᱮᱭᱟᱜᱼᱟ, ᱱᱚᱝᱠᱟᱭ ᱢᱮᱛᱟᱫ ᱠᱚ ᱠᱷᱟᱱ ᱱᱩᱠᱩ ᱠᱚ ᱱᱮᱢᱚᱥ ᱮᱱᱟ ᱠᱚ, ᱠᱚᱢᱡᱩᱨᱤ ᱮᱱᱟ ᱠᱚ, ᱟᱨ ᱱᱚᱜᱼᱚᱭ ᱱᱚᱰᱮ ᱥᱚᱢᱟᱫᱷᱟᱱ ᱦᱩᱭᱮᱱᱟ᱾ ᱟᱨ ᱠᱚ ᱢᱮᱱ ᱠᱮᱜᱼᱟ, ᱱᱩᱠᱤᱱᱟᱜ ᱵᱟᱯᱞᱟ ᱥᱩᱨᱠᱷᱩᱨ ᱛᱮ ᱱᱟᱯᱟᱭ ᱛᱮ ᱦᱩᱭᱩᱜᱼᱟ, ᱟᱞᱮ ᱱᱚᱰᱮ ᱵᱟᱫᱷᱚᱠ ᱵᱟᱞᱮ ᱵᱮᱱᱟᱜᱼᱟ, ᱟᱨ ᱜᱷᱟᱴ ᱨᱮ ᱵᱟᱝ ᱟᱭᱢᱟ ᱥᱟᱢᱟᱡᱤᱠ ᱫᱷᱟᱨᱢᱤᱠ ᱠᱟᱹᱢᱤ ᱨᱮᱦᱚᱸ ᱱᱩᱠᱩ ᱟᱞᱮ ᱵᱟᱞᱮ ᱟᱠᱚᱴ ᱠᱚᱣᱟ, ᱵᱟᱫᱷᱟ ᱵᱟᱞᱮ ᱵᱮᱱᱟᱣᱟ, ᱱᱚᱣᱟ ᱥᱚᱢᱟᱫᱷᱟᱱ ᱮᱱᱟ᱾ ᱤᱧ ᱢᱟᱹᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱚᱱᱟᱞ ᱥᱚᱵᱷᱟᱯᱚᱛᱤ ᱞᱮᱠᱟᱛᱤᱧ ᱠᱟᱹᱢᱤᱭᱟ ᱟᱨ ᱠᱮᱣᱚᱱᱡᱷᱚᱨ ᱡᱚᱱᱟᱞ ᱦᱮᱰ᱾ ᱛᱮᱦᱮᱧ ᱟᱞᱮ ᱱᱚᱜᱼᱚᱭ ᱠᱚᱨᱚᱧᱡᱤᱭᱟᱹ ᱛᱷᱟᱱᱟ, ᱟᱨ ᱱᱚᱣᱟ ᱠᱷᱟᱹᱛᱤᱨ ᱞᱮ ᱦᱮᱡᱼᱟ ᱡᱮ ᱡᱟᱨᱣᱟᱜ ᱨᱮᱭᱟᱜ ᱠᱟᱨᱚᱱ ᱫᱚ ᱱᱚᱣᱟ ᱛᱟᱦᱮᱸ ᱠᱟᱱᱟ, ᱟᱞᱮ ᱱᱚᱜᱼᱚᱭ ᱟᱥᱮᱠᱟ ᱵᱟᱞᱟ ᱟᱨ ᱟᱵᱚᱭᱤᱡ ᱡᱟᱦᱟᱸᱭ ᱯᱤᱛᱷᱟ ᱥᱚᱨᱮᱱᱟ ᱡᱚ ᱵᱟᱯᱞᱟ ᱤᱫᱤ ᱠᱟᱛᱮᱫ ᱡᱟᱦᱟᱸ ᱮᱴᱠᱮᱴᱚᱬᱮ ᱠᱚ ᱥᱟᱡᱟᱣ ᱞᱮᱜᱼᱟ ᱟᱥᱮᱠᱟ ᱵᱟᱞᱟ, ᱠᱷᱩᱲᱤ ᱠᱩᱫᱩᱨ, ᱥᱩᱸᱰᱤ ᱠᱩᱫᱩᱨ ᱟᱹᱛᱩ ᱨᱮ, ᱛᱚ ᱚᱱᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱥᱮᱠᱟ ᱟᱨ ᱠᱚᱨᱚᱧᱡᱤᱭᱟᱹ ᱛᱷᱟᱱᱟ ᱨᱮᱭᱟᱜ ᱛᱷᱟᱱᱟ ᱚᱫᱷᱤᱠᱟᱨᱤ ᱢᱟᱫᱽᱫᱷᱚᱢ ᱛᱮ ᱱᱚᱣᱟ ᱜᱮ ᱜᱟᱞᱢᱟᱨᱟᱣ ᱯᱩᱥᱴᱟᱹᱣ ᱮᱱᱟ ᱡᱮ ᱱᱚᱜᱼᱚᱭ ᱵᱷᱤᱰᱤᱭᱳ ᱠᱚᱨᱮ ᱯᱩᱨᱟᱹ ᱛᱟᱠᱚ ᱵᱷᱟᱭᱨᱟᱞᱚᱜ ᱠᱟᱱ ᱛᱟᱦᱮᱱᱚᱜ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱟᱜ ᱫᱚ ᱵᱟᱯᱞᱟ ᱪᱮ ᱟᱱᱟᱱᱤᱭᱟᱹ ᱵᱟᱭ ᱦᱩᱭᱩᱜᱼᱟ, ᱟᱨ ᱱᱩᱠᱩ ᱫᱚ ᱵᱟᱨᱚᱱ ᱠᱚᱣᱟ ᱵᱚ, ᱟᱨ ᱱᱩᱠᱩ ᱫᱚ ᱛᱩᱯᱩᱱᱟᱹᱭ ᱜᱷᱟᱴ ᱠᱚᱨᱮ ᱪᱮ ᱡᱟᱝ ᱵᱟᱦᱟ ᱡᱚᱵᱮ ᱴᱷᱟᱶ ᱨᱮ ᱵᱟᱵᱚ ᱟᱬᱜᱚ ᱦᱚᱪᱚ ᱟᱠᱚᱣᱟ᱾ ᱟᱫᱚ ᱚᱱᱠᱟᱱᱟᱜ ᱢᱟᱢᱞᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱢᱟᱫᱽᱫᱷᱚᱢ ᱠᱷᱚᱱᱟᱜ ᱟᱨ ᱟᱹᱫᱤᱵᱟᱹᱥᱤ ᱟᱥᱮᱠᱟ ᱯᱟᱦᱴᱟ ᱠᱷᱚᱱᱟᱜ ᱛᱷᱟᱱᱟ ᱨᱮ ᱥᱮᱴᱮᱨ ᱠᱟᱛᱮ ᱩᱵᱷᱚᱭ ᱯᱚᱠᱷᱚ ᱴᱤᱢ ᱱᱚᱣᱟ ᱯᱷᱟᱭᱥᱟᱞᱟᱭᱮᱱᱟ ᱡᱮ ᱡᱟᱦᱟᱸ ᱛᱤᱱᱟᱹᱜ ᱱᱩᱠᱩ ᱠᱚ ᱨᱚᱲ ᱠᱟᱛᱮ ᱠᱚ ᱟᱲᱟᱜ ᱞᱮᱜᱼᱟ ᱵᱷᱤᱰᱤᱭᱳ ᱢᱟᱫᱽᱫᱷᱚᱢ ᱛᱮ ᱥᱳᱥᱟᱞ ᱢᱤᱰᱤᱭᱟ ᱠᱚᱨᱮ, ᱱᱚᱣᱟ ᱫᱚ ᱛᱮᱦᱮᱧ ᱱᱩᱠᱩ ᱢᱤᱫ ᱯᱚᱱᱛᱷᱟ ᱯᱩᱥᱴᱟᱹ ᱠᱚ ᱠᱷᱚᱡ ᱮᱱᱟ ᱡᱮ ᱥᱟᱹᱨᱤᱜᱮ ᱱᱚᱜᱼᱚᱭ ᱡᱚᱛᱚ ᱦᱚᱲᱟᱜ ᱫᱤᱥᱚᱢ ᱨᱮᱭᱟᱜ ᱢᱟᱢᱞᱟ ᱨᱮ, ᱢᱮᱱᱫᱚ ᱛᱩᱯᱩᱱᱟᱹᱭ ᱜᱷᱟᱴ ᱨᱮ, ᱡᱟᱦᱮᱨ ᱨᱮ, ᱦᱤᱡᱩᱜ ᱥᱮᱱᱚᱜ ᱦᱚᱨ ᱨᱮ, ᱱᱚᱣᱟ ᱠᱚᱨᱮ ᱵᱟᱢ ᱟᱴᱠᱟᱣ ᱫᱟᱲᱮᱭᱟᱠᱚᱣᱟ᱾ ᱟᱨ ᱵᱟᱨᱚᱱ ᱦᱚᱸ ᱱᱤᱛᱚᱜᱟᱜ ᱥᱚᱢᱚᱭ ᱨᱮᱫᱚ ᱵᱟᱹᱪᱩᱜ ᱟᱹᱱᱤᱡ᱾ ᱚᱱᱟ ᱠᱷᱟᱹᱛᱤᱨ ᱠᱚ ᱡᱟᱦᱟᱸ ᱠᱚ ᱢᱮᱱ ᱞᱮᱜᱼᱟ, ᱱᱚᱣᱟ ᱢᱤᱫ ᱯᱟᱦᱴᱟ ᱤᱠᱟᱹ ᱠᱚ ᱠᱷᱚᱡ ᱮᱱᱟ ᱡᱮ ᱥᱟᱹᱨᱤᱜᱮ ᱱᱚᱣᱟ ᱛᱮᱫᱚ ᱟᱞᱮᱭᱟᱜ ᱜᱟᱹᱞᱛᱤ ᱠᱟᱱ ᱜᱮᱭᱟ᱾ ᱚᱱᱟ ᱤᱫᱤ ᱠᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱟᱭᱢᱟ ᱜᱚᱴᱟ ᱠᱷᱚᱱᱟᱜ ᱞᱮ ᱥᱮᱴᱮᱨ ᱟᱠᱟᱱᱟ, ᱵᱟᱨᱤᱯᱚᱫᱟ ᱡᱩᱱ, ᱱᱟᱨᱟᱱᱦᱮᱲ, ᱠᱟᱱᱟᱠᱤᱱ, ᱚᱱᱠᱟ ᱜᱮ ᱤᱧ ᱠᱮᱣᱡᱷᱚᱨ ᱡᱩᱱ, ᱚᱱᱠᱟ ᱜᱮ ᱡᱚᱥᱤᱯᱩᱨ, ᱟᱹᱰᱤ ᱜᱟᱱ ᱞᱮ ᱥᱮᱴᱮᱨ ᱟᱠᱟᱱᱟ ᱱᱚᱣᱟ ᱠᱚᱨᱚᱧᱡᱤᱭᱟᱹ ᱡᱩᱱ, ᱵᱞᱚᱠ ᱠᱚᱨᱮᱱ᱾ ᱟᱫᱚ ᱚᱱᱟ ᱞᱮᱠᱟᱛᱮ ᱞᱮ ᱱᱤᱥᱯᱚᱛᱤ ᱠᱮᱜᱼᱟ ᱡᱮ ᱟᱠᱚ ᱥᱟᱞᱟᱜ ᱛᱮ ᱚᱞ ᱛᱚᱞ ᱛᱮ ᱴᱷᱟᱹᱣᱠᱟᱹᱭᱮᱱᱟ ᱡᱮ ᱦᱳᱭ, ᱟᱞᱮ ᱞᱮ ᱜᱟᱹᱞᱛᱤ ᱟᱠᱟᱫᱼᱟ, ᱢᱮᱱᱠᱷᱟᱱ ᱛᱮᱦᱮᱧ ᱦᱚᱸ ᱱᱩᱠᱩᱣᱟᱜ ᱟᱠᱚᱣᱟᱜ ᱥᱚᱢᱟᱡᱽ ᱞᱮᱠᱟᱛᱮ, ᱱᱟᱣᱟ ᱰᱟᱦᱟᱨ ᱞᱮᱠᱟᱛᱮ ᱵᱤᱱᱟᱹ ᱦᱟᱺᱰᱤ ᱛᱮ ᱵᱟᱯᱞᱟ ᱠᱚ ᱪᱮ ᱵᱷᱟᱸᱰᱟᱱ ᱠᱚᱠᱚ ᱠᱚᱨᱟᱣ ᱫᱟᱲᱮᱭᱟᱜᱼᱟ ᱢᱮᱱᱛᱮ ᱱᱚᱣᱟ ᱚᱞ ᱛᱚᱞ ᱱᱤᱥᱪᱚᱭᱮᱱᱟ ᱟᱨ ᱟᱠᱚ ᱚᱱᱟ ᱨᱮᱠᱚ ᱦᱮᱸ ᱥᱩᱠᱟᱹᱨ ᱮᱱᱟ᱾ ᱢᱟ ᱥᱟᱱᱟᱢ ᱠᱚᱜᱮ ᱡᱚᱦᱟᱨ᱾